ᱥᱤᱛᱩᱝ ᱪᱷᱩᱴᱤ ᱞᱟᱦᱟᱨᱮ ᱚᱱᱩᱨᱟᱜᱽ ᱫᱚ ᱜᱤᱴᱟᱨ ᱠᱞᱟᱥ ᱮ ᱡᱚᱭᱮᱱᱤᱝ ᱠᱮᱫᱟ᱾ ᱚᱱᱟ ᱚᱠᱛᱮ ᱨᱮ ᱩᱱᱤ ᱫᱚ ᱵᱟᱭ ᱵᱟᱰᱟᱭ ᱡᱚᱝ ᱠᱟᱱ ᱛᱟᱦᱮᱸ ᱠᱟᱱᱟ ᱡᱮ ᱩᱱᱤᱭᱟᱜ ᱧᱟᱯᱟᱢ ᱫᱚ ᱢᱤᱫᱴᱮᱱ ᱱᱚᱝᱠᱟᱱ ᱦᱚᱲ ᱛᱩᱞᱩᱡ ᱦᱩᱭᱩᱜᱼᱟ ᱡᱮ ᱩᱱᱤᱭᱟᱜ ᱡᱤᱭᱚᱱ ᱫᱚᱭ ᱵᱚᱫᱚᱞ ᱩᱛᱟᱹᱨ ᱛᱟᱭᱟ ᱢᱮᱱᱛᱮ᱾ ᱩᱱᱤ ᱠᱚᱲᱟᱣᱟᱜ ᱧᱩᱛᱩᱢ ᱫᱚ ᱟᱨᱚᱱ ᱛᱟᱦᱮᱸ ᱠᱟᱱ ᱛᱟᱭᱟ᱾ ᱩᱱᱤ ᱫᱚ ᱡᱟᱣᱜᱮ ᱟᱹᱰᱤ ᱢᱩᱞᱤᱱᱮ ᱛᱟᱦᱮᱱᱚᱜ ᱠᱟᱱ ᱛᱟᱦᱮᱸ ᱠᱟᱱᱟ, ᱢᱮᱱᱠᱷᱟᱱ ᱩᱱᱤᱜᱮ ᱠᱞᱟᱥ ᱨᱮ ᱡᱚᱛᱚ ᱠᱷᱚᱱ ᱢᱚᱡᱽ ᱛᱮ ᱜᱤᱴᱟᱨ ᱫᱚᱭ ᱵᱟᱱᱟᱢ ᱫᱟᱲᱮᱭᱟᱜ ᱠᱟᱱ ᱛᱟᱦᱮᱸ ᱠᱟᱱᱟ᱾ ᱚᱱᱩᱨᱟᱜᱽ ᱦᱚᱸ ᱚᱱᱟ ᱦᱩᱫᱤᱥ ᱠᱟᱛᱮ ᱜᱮ ᱠᱞᱟᱥ ᱮ ᱡᱚᱭᱮᱱᱤᱝ ᱞᱮᱫᱟ, ᱡᱮᱢᱚᱱ ᱩᱱᱤ ᱦᱚᱸ ᱜᱤᱴᱟᱨ ᱵᱟᱡᱟᱣᱮ ᱪᱮᱫ ᱫᱟᱲᱮᱭᱟᱜ᱾ ᱚᱱᱟ ᱤᱭᱟᱹᱛᱮ ᱚᱱᱩᱨᱟᱜᱽ ᱫᱚ ᱟᱨᱚᱱ ᱟᱡ ᱨᱮᱱ ᱜᱟᱛᱮᱭ ᱵᱮᱱᱟᱣ ᱠᱮᱫᱮᱭᱟ᱾ ᱟᱭᱟᱜ ᱥᱟᱭᱠᱮᱞ ᱨᱮ ᱫᱩᱲᱩᱵ ᱦᱚᱪᱚ ᱠᱟᱛᱮ ᱫᱤᱱᱟᱹᱢ ᱜᱮ ᱚᱲᱟᱜ ᱠᱷᱚᱱ ᱠᱞᱟᱥ ᱛᱮᱭ ᱤᱫᱤ ᱟᱹᱜᱩᱭᱮᱫᱮ ᱠᱟᱱ ᱛᱟᱦᱮᱸ ᱠᱟᱱᱟ, ᱡᱮᱢᱚᱱ ᱟᱨᱚᱱ ᱴᱷᱮᱱ ᱠᱷᱚᱱ ᱩᱱᱤ ᱫᱚ ᱜᱤᱴᱟᱨ ᱵᱟᱡᱟᱣᱮ ᱪᱮᱫ ᱫᱟᱲᱮᱭᱟᱜᱼᱟ᱾ ᱢᱮᱱᱠᱷᱟᱱ ᱟᱨᱚᱱ ᱫᱚ 2 ᱦᱟᱯᱛᱟ ᱠᱷᱚᱱ ᱚᱱᱩᱨᱟᱜᱽ ᱮ ᱮᱲᱮ ᱟᱹᱜᱩᱭᱮᱫᱮ ᱠᱟᱱ ᱛᱟᱦᱮᱸ ᱠᱟᱱᱟ᱾ ᱛᱤᱦᱤᱧᱤᱧ ᱪᱮᱫ ᱟᱢᱟ, ᱜᱟᱯᱟᱧ ᱪᱮᱫ ᱟᱢᱟ, ᱤᱱᱠᱟ ᱢᱮᱱ ᱤᱫᱤ ᱛᱮᱜᱮ ᱢᱤᱫ ᱢᱟᱹᱦᱱᱟᱹ ᱫᱚ ᱯᱟᱨᱚᱢ ᱟᱠᱟᱱ ᱛᱟᱦᱮᱸ ᱠᱟᱱᱟ᱾ ᱚᱱᱩᱨᱟᱜᱽ ᱫᱚ ᱟᱭᱟᱜ ᱥᱟᱭᱠᱮᱞ ᱨᱮ ᱟᱨᱚᱱ ᱫᱩᱲᱩᱵ ᱦᱚᱪᱚ ᱠᱟᱛᱮ ᱤᱫᱤ ᱟᱹᱜᱩ ᱛᱮᱜᱮᱭ ᱛᱟᱦᱮᱸᱭᱮᱱᱟ᱾ ᱢᱮᱱᱠᱷᱟᱱ ᱟᱨᱚᱱ ᱫᱚ ᱚᱱᱩᱨᱟᱜᱽ ᱜᱤᱴᱟᱨ ᱵᱟᱡᱟᱣ ᱫᱚ ᱵᱟᱭ ᱪᱮᱫ ᱟᱫᱮᱭᱟ᱾ ᱦᱩᱭ ᱫᱟᱲᱮᱭᱟᱜᱼᱟ ᱵᱚᱭᱦᱟ ᱠᱚ, ᱱᱚᱣᱟ ᱠᱟᱹᱦᱱᱤ ᱟᱸᱡᱚᱢ ᱠᱟᱛᱮ ᱟᱨᱚᱱ ᱪᱮᱛᱟᱱ ᱨᱮᱵᱚᱱ ᱨᱟᱸᱜᱟᱣ ᱫᱟᱲᱮᱭᱟᱠᱚᱣᱟ ᱡᱮ ᱱᱚᱝᱠᱟᱱ ᱦᱩᱫᱤᱥᱟᱱ ᱦᱚᱲ ᱠᱟᱱᱟᱭ ᱟᱨᱚᱱ ᱫᱚ᱾ ᱯᱩᱨᱟᱹ ᱢᱟᱹᱦᱱᱟᱹ ᱜᱮ ᱟᱨᱚᱱᱟᱜ ᱥᱟᱭᱠᱮᱞ ᱨᱮ ᱫᱩᱲᱩᱵ ᱠᱟᱛᱮ ᱠᱞᱟᱥ ᱛᱮᱭ ᱥᱮᱱ ᱦᱮᱡ ᱮᱱᱟ᱾ ᱮᱱ ᱨᱮᱦᱚᱸ ᱜᱤᱴᱟᱨ ᱵᱟᱡᱟᱣ ᱫᱚ ᱵᱟᱭ ᱪᱮᱫ ᱟᱫᱮᱭᱟ᱾ ᱢᱮᱱᱠᱷᱟᱱ ᱟᱨᱦᱚᱸ ᱱᱚᱣᱟ ᱠᱟᱹᱦᱱᱤ ᱢᱤᱫ ᱫᱚᱢ ᱟᱸᱡᱚᱢ ᱢᱮ᱾ ᱤᱧ ᱫᱚ ᱪᱮᱫ ᱤᱧ ᱢᱮᱱ ᱞᱮᱫᱟ? ᱤᱧᱤᱧ ᱢᱮᱱ ᱞᱮᱫᱟ, ᱚᱱᱩᱨᱟᱜᱽ ᱜᱮ ᱟᱨᱚᱱ ᱫᱚᱭ ᱜᱟᱛᱮ ᱞᱮᱫᱮᱭᱟ ᱡᱮ ᱟᱨᱚᱱ ᱫᱚ ᱚᱱᱩᱨᱟᱜᱽ ᱜᱤᱴᱟᱨ ᱵᱟᱡᱟᱣᱮ ᱪᱮᱫ ᱟᱭᱟ ᱢᱮᱱᱛᱮ᱾ ᱱᱚᱣᱟ ᱨᱮᱭᱟᱜ ᱢᱚᱛᱞᱚᱵ ᱟᱨᱚᱱ ᱫᱚ ᱵᱟᱝ, ᱚᱱᱩᱨᱟᱜᱽ ᱜᱮ᱾ ᱩᱱᱤ ᱫᱚ ᱟᱭᱟᱜ ᱯᱷᱟᱭᱫᱟ ᱦᱩᱭᱩᱜᱼᱟ ᱢᱮᱱᱛᱮ ᱜᱟᱛᱮ ᱞᱮᱫᱮᱭᱟ᱾ ᱚᱱᱮ ᱚᱱᱠᱟ ᱫᱚ ᱵᱟᱝ ᱦᱩᱭ ᱞᱮᱱ᱾ ᱫᱩᱞᱟᱹᱲᱤᱭᱟᱹ ᱵᱚᱭᱦᱟ ᱠᱚ, ᱜᱟᱛᱮ ᱠᱚ ᱵᱮᱱᱟᱣ ᱡᱚᱝ ᱫᱚ ᱟᱹᱰᱤ ᱢᱚᱡᱽ ᱜᱮᱭᱟ᱾ ᱟᱨᱦᱚᱸ ᱜᱟᱛᱮ ᱠᱚ ᱥᱚᱸᱜᱮ ᱛᱮ ᱥᱩᱞᱩᱠ ᱛᱮ ᱛᱟᱦᱮᱱ ᱫᱚ ᱟᱨᱦᱚᱸ ᱟᱹᱰᱤ ᱵᱷᱟᱜᱮ ᱜᱮᱭᱟ᱾ ᱢᱮᱱᱠᱷᱟᱱ ᱡᱩᱫᱤ ᱟᱢ ᱟᱨ ᱤᱧ ᱡᱟᱦᱟᱱᱟᱜ ᱞᱟᱵᱷ ᱞᱟᱹᱜᱤᱫ ᱡᱟᱦᱟᱸᱭ ᱦᱚᱲ ᱥᱚᱸᱜᱮ ᱞᱟᱝ ᱜᱟᱛᱮᱜ ᱠᱟᱱ ᱠᱷᱟᱱ, ᱚᱱᱟ ᱫᱚ ᱫᱚᱦᱲᱟ ᱛᱮ ᱦᱩᱫᱤᱥ ᱨᱮᱭᱟᱜ ᱡᱟᱹᱨᱩᱲ ᱯᱟᱲᱟᱣ ᱫᱟᱲᱮᱭᱟᱜᱼᱟ᱾ ᱜᱟᱛᱮ ᱠᱚ ᱵᱟᱵᱚᱛ ᱨᱮ ᱥᱚᱱᱚᱛ ᱵᱟᱭᱵᱮᱞᱮ ᱢᱮᱱᱮᱫ ᱠᱟᱱᱟ, ᱵᱷᱟᱹᱜᱟᱱ ᱜᱮᱭᱟ ᱩᱱᱤ ᱦᱚᱲ ᱫᱚ, ᱚᱠᱚᱭ ᱟᱡ ᱨᱮᱱ ᱜᱟᱛᱮ ᱠᱚ ᱞᱟᱹᱜᱤᱫ ᱡᱤᱣᱤ ᱟᱞᱟᱭ᱾ ᱛᱮᱦᱮᱧ ᱥᱮᱛᱟᱜ ᱨᱮ ᱱᱚᱣᱟ ᱜᱮ ᱟᱢ ᱴᱷᱮᱱ ᱢᱤᱫᱴᱮᱱ ᱠᱩᱠᱞᱤ, ᱟᱢ ᱪᱮᱫ ᱞᱮᱠᱟᱱ ᱜᱟᱛᱮ ᱠᱟᱱᱟᱢ?